ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱟᱹᱰᱤ ᱟᱭᱢᱟ ᱜᱟᱱ ᱜᱮ ᱤᱱᱵᱚᱠᱥ ᱨᱮ ᱢᱮᱥᱮᱡᱽ ᱯᱮ ᱠᱩᱞ ᱫᱟ, ᱵᱷᱤᱰᱤᱭᱳ ᱠᱚᱨᱮ ᱯᱮ ᱠᱚᱢᱮᱱᱴ ᱮᱫ ᱛᱟᱵᱚᱱᱟ ᱡᱮ ᱵᱚᱞᱮ ᱮᱥᱴᱤ ᱦᱮᱨᱮᱞ ᱵᱟᱨᱮᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱪᱮᱫᱟᱜ ᱥᱮ ᱮᱥᱴᱤ ᱦᱮᱨᱮᱞ ᱡᱟᱦᱟᱸ ᱫᱚ ᱟᱡ ᱵᱟᱹᱦᱩ ᱥᱟᱞᱟᱜ ᱡᱟᱦᱟᱸ ᱛᱟᱯᱟᱢ ᱛᱟᱹᱠᱤᱱ ᱥᱮ ᱠᱚᱱᱴᱨᱳᱵᱷᱟᱨᱥᱤ ᱠᱤᱱ ᱮᱦᱚᱵ ᱟᱠᱟᱫᱼᱟ, ᱱᱚᱣᱟ ᱫᱚ ᱠᱤ ᱥᱳᱥᱟᱞ ᱢᱤᱰᱤᱭᱟ ᱨᱮ ᱟᱹᱜᱩ ᱫᱚ ᱠᱚᱭ ᱴᱷᱤᱠ ᱠᱟᱱᱟ ᱥᱮ ᱵᱟᱝ? ᱟᱨ ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱢᱮ᱾ ᱟᱨ ᱮᱛᱚ ᱯᱮ ᱨᱤᱠᱩᱭᱮᱥᱴ ᱠᱤᱫᱤᱧᱟ ᱡᱮ ᱱᱚᱣᱟ ᱤᱫᱤ ᱠᱟᱛᱮ ᱛᱮᱦᱮᱧ ᱫᱚ ᱵᱷᱤᱰᱤᱭᱳ ᱵᱮᱱᱟᱣ ᱛᱮᱜᱮᱧ ᱵᱟᱫᱽᱫᱷᱚ ᱟᱠᱟᱱᱟ᱾ ᱢᱮᱱᱠᱷᱟᱱ ᱤᱧ ᱵᱷᱤᱰᱤᱭᱳ ᱵᱮᱱᱟᱣ ᱨᱮ ᱱᱟᱥᱮᱭᱟᱜ ᱦᱚᱸ ᱤᱱᱴᱟᱨᱮᱥᱴ ᱵᱟᱹᱧ ᱛᱟᱦᱮᱸ ᱠᱟᱱᱟ ᱡᱮ ᱮᱥᱴᱤ ᱦᱮᱨᱮᱞ ᱤᱫᱤ ᱠᱟᱛᱮ ᱵᱷᱤᱰᱤᱭᱳᱧ ᱵᱮᱱᱟᱣᱟ᱾ ᱟᱪᱪᱷᱟᱧ ᱢᱟᱱᱟᱣ ᱠᱮᱫᱟ, ᱥᱟᱱᱛᱟᱞ ᱤᱱᱰᱟᱥᱴᱨᱤᱡᱽ ᱨᱮᱱ ᱢᱟᱨᱟᱝ ᱤᱡ ᱢᱤᱫᱴᱮᱱ ᱨᱳᱥᱴᱟᱨ ᱠᱟᱱᱟᱭ᱾ ᱟᱫᱚ ᱦᱚᱸᱜᱼᱚᱭ ᱡᱮ ᱫᱟᱨᱡᱟ ᱯᱮ ᱮᱢ ᱟᱠᱟᱫᱮ, ᱪᱮᱫᱟᱜ ᱯᱮ ᱮᱢ ᱟᱠᱟᱫᱮᱭᱟ? ᱩᱱᱤ ᱫᱚ ᱥᱚᱢᱟᱡᱽ ᱞᱟᱹᱜᱤᱫ, ᱥᱟᱶᱛᱟ ᱞᱟᱹᱜᱤᱫ ᱪᱮᱫ ᱮ ᱪᱤᱠᱟᱹᱣ ᱟᱠᱟᱫᱼᱟ? ᱪᱮᱫ ᱦᱚᱸ ᱵᱟᱭ ᱪᱤᱠᱟᱹᱣ ᱟᱠᱟᱫᱼᱟ᱾ ᱦᱚᱲᱮ ᱮᱜᱮᱨ ᱟᱠᱟᱫ ᱠᱚᱣᱟᱭ, ᱮᱜᱮᱨ ᱟᱠᱟᱫ ᱠᱚᱣᱟᱭ, ᱮᱜᱮᱨ ᱟᱠᱟᱫ ᱠᱚᱣᱟᱭ, ᱮᱜᱮᱨ ᱪᱷᱟᱲᱟ ᱮᱠᱥᱴᱨᱟ ᱪᱮᱫ ᱦᱚᱸ ᱵᱮᱱᱤᱯᱷᱤᱴ ᱵᱟᱭ ᱮᱢ ᱟᱠᱟᱫ ᱯᱮᱭᱟ, ᱮᱜᱮᱨ ᱜᱮᱭ ᱪᱮᱫ ᱟᱠᱟᱫ ᱯᱮᱭᱟ᱾ ᱟᱨ ᱦᱚᱸᱜᱼᱚᱭ ᱟᱯᱮ ᱦᱚᱸ ᱡᱮ ᱦᱚᱸᱜᱼᱚᱭ ᱤᱧ ᱨᱳᱥᱴᱤᱝ ᱯᱮ ᱢᱤᱛᱟᱹᱧ ᱠᱟᱱ, ᱩᱱᱤ ᱴᱷᱮᱡ ᱠᱷᱚᱱᱟᱜ ᱜᱮ ᱢᱳᱴᱤᱵᱷᱮᱴ ᱠᱟᱛᱮ ᱥᱮ ᱢᱳᱴᱤᱵᱷᱮᱥᱚᱱ ᱧᱟᱢ ᱠᱟᱛᱮ ᱤᱧ ᱯᱮ ᱢᱤᱛᱟᱹᱧ ᱠᱟᱱ ᱛᱟᱵᱚᱱᱟ ᱡᱮ ᱩᱱᱤ ᱨᱳᱥᱴᱤᱝ ᱢᱮ, ᱩᱱᱤ ᱡᱟᱦᱟᱱᱟᱜ ᱢᱮᱛᱟᱭ ᱢᱮ᱾ ᱟᱨᱮ ᱵᱷᱟᱭ, ᱤᱧᱟᱹᱜ ᱫᱚ ᱨᱳᱥᱴᱤᱝ ᱪᱮᱱᱮᱞ ᱫᱚ ᱵᱟᱝ ᱠᱟᱱᱟ᱾ ᱩᱱᱤ ᱫᱚ ᱤᱧᱟᱹᱜ ᱵᱷᱤᱰᱤᱭᱳ ᱛᱮᱫᱚ ᱪᱮᱫ ᱤᱧ ᱮᱜᱮᱨᱮᱭᱟ? ᱩᱱᱤ ᱞᱮᱠᱟᱱ ᱱᱚᱣᱟ ᱫᱷᱟᱹᱨᱛᱤ ᱨᱮ ᱴᱷᱚᱠ ᱦᱚᱲ, ᱱᱚᱣᱟ ᱥᱢᱟᱨᱴ, ᱢᱟᱱᱮ ᱥᱢᱟᱨᱴᱞᱤ ᱴᱷᱚᱠ ᱦᱚᱲ ᱫᱚ ᱱᱚᱣᱟ ᱫᱷᱟᱹᱨᱛᱤ ᱨᱮᱫᱚ ᱵᱟᱹᱧ ᱧᱮᱞ ᱟᱠᱟᱫ ᱠᱚᱣᱟ᱾ ᱩᱱᱤᱭᱟᱜ ᱵᱷᱤᱰᱤᱭᱳ ᱟᱯᱮ ᱜᱮ ᱡᱩᱫᱤ ᱯᱮ ᱧᱮᱞᱟ ᱟᱨ ᱯᱮ ᱡᱟᱸᱪᱟ, ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱡᱮ ᱛᱤᱱᱟᱹᱜ ᱥᱢᱟᱨᱴᱞᱤ ᱵᱷᱟᱵᱮ ᱟᱯᱮ ᱴᱷᱚᱠᱮᱫ ᱯᱮᱭᱟ᱾ ᱠᱤᱱᱛᱩ ᱟᱯᱮ ᱵᱟᱯᱮ ᱟᱭᱰᱤᱭᱟ ᱫᱟᱲᱮᱭᱟᱜ ᱠᱟᱱᱟ ᱡᱮ ᱟᱯᱮ ᱴᱷᱚᱠᱮᱫ ᱯᱮᱭᱟ᱾ ᱦᱚᱸᱜᱼᱚᱭ ᱧᱮᱞ ᱯᱮ, ᱡᱚᱠᱷᱚᱱ ᱮᱥᱴᱤ ᱦᱮᱨᱮᱞᱟᱜ ᱚᱱᱟ ᱤᱭᱩᱴᱩᱵᱽ ᱪᱮᱱᱮᱞ ᱢᱤᱫᱴᱮᱡ ᱵᱮᱨᱮᱫ ᱞᱮᱫᱟ ᱥᱮ, ᱪᱮᱫ ᱞᱮᱠᱟ ᱪᱚᱝ ᱦᱟᱸᱜ ᱢᱤᱫᱴᱮᱡ ᱮᱥᱴᱤ ᱦᱮᱨᱮᱞ 2.0 ᱥᱮ ᱪᱮᱫ ᱞᱮᱠᱟ ᱢᱤᱫᱴᱮᱡ ᱵᱮᱱᱟᱣ ᱞᱮᱫᱟᱭ᱾ ᱵᱮᱥ 40-45 ᱦᱟᱡᱟᱨ ᱜᱟᱱ ᱯᱷᱚᱞᱳᱣᱟᱨ ᱦᱚᱸᱠᱚ ᱦᱩᱭ ᱞᱮᱱ ᱛᱟᱭᱟ ᱥᱮ ᱥᱟᱵᱥᱠᱨᱟᱭᱵᱟᱨ ᱦᱚᱸᱠᱚ ᱦᱩᱭ ᱞᱮᱱ ᱛᱟᱭᱟ᱾ ᱛᱟᱨᱯᱚᱨᱮ ᱟᱪᱠᱟᱛᱮ ᱵᱷᱤᱰᱤᱭᱳ ᱠᱚ, ᱟᱪᱠᱟᱛᱮ ᱪᱮᱱᱮᱞ ᱠᱚ ᱰᱤᱞᱤᱴ ᱠᱮᱫ ᱛᱟᱭᱟ᱾ ᱛᱟᱨᱯᱚᱨᱮ ᱟᱡ ᱢᱤᱫᱴᱮᱡ ᱵᱷᱤᱰᱤᱭᱳᱭ ᱟᱹᱜᱩ ᱠᱮᱫᱟ ᱟᱨ ᱠᱟᱡᱟᱠ ᱨᱚᱦᱮᱫ ᱮ ᱨᱚᱦᱮᱫ ᱠᱮᱫᱟ᱾ ᱩᱱ ᱡᱚᱠᱷᱟᱡ ᱫᱚ ᱦᱟᱸᱜ ᱱᱩᱭ ᱟᱵᱚᱭᱤᱡ ᱞᱚᱵᱚ ᱦᱟᱸᱥᱫᱟ ᱟᱹᱰᱤ ᱠᱚᱱᱴᱨᱳᱵᱷᱟᱨᱥᱤ ᱨᱮ ᱡᱚᱲᱟᱣ ᱛᱟᱦᱮᱸ ᱠᱟᱱᱟ, ᱡᱮ ᱟᱡ ᱵᱟᱹᱦᱩ ᱥᱟᱞᱟᱜ ᱡᱟᱦᱟᱸ ᱫᱚ ᱟᱨᱠᱤ ᱠᱚᱱᱴᱨᱳᱵᱷᱟᱨᱥᱤ ᱨᱮ ᱛᱟᱦᱮᱸ ᱠᱟᱱ, ᱥᱮ ᱦᱟᱹᱱᱤ ᱢᱤᱫᱴᱮᱡ ᱜᱟᱨᱞᱯᱷᱨᱮᱱᱰ ᱛᱟᱭ, ᱩᱱᱤ ᱮᱱᱛᱮ ᱡᱟᱦᱟᱸ ᱞᱮᱠᱟᱭ ᱵᱚᱸᱜᱟ ᱛᱟᱞᱟ ᱞᱮᱱᱟ, ᱚᱱᱟ ᱤᱫᱤ ᱠᱟᱛᱮ ᱞᱚᱵᱚ ᱦᱟᱸᱥᱫᱟ ᱫᱚ ᱩᱱ ᱡᱚᱠᱷᱟᱡ ᱟᱹᱰᱤᱜᱟᱱ ᱠᱚᱱᱴᱨᱳᱵᱷᱟᱨᱥᱤ ᱨᱮ ᱯᱟᱲᱟᱣ ᱠᱷᱟᱹᱛᱤᱨ ᱛᱮ ᱞᱚᱵᱚ ᱦᱟᱸᱥᱫᱟ ᱴᱨᱮᱱᱰ ᱨᱮ ᱪᱟᱞᱟᱜ ᱠᱟᱱ ᱛᱟᱦᱮᱱᱚᱜᱼᱟ᱾ ᱟᱨ ᱱᱩᱭ ᱫᱚ ᱥᱢᱟᱨᱴ ᱠᱚᱲᱟ ᱠᱟᱱᱟᱭ ᱥᱮ ᱮᱥᱴᱤ ᱦᱮᱨᱮᱞ ᱫᱚ, ᱩᱱᱤ ᱫᱚᱭ ᱵᱟᱲᱟᱭᱟᱭ ᱛᱚ ᱡᱮ ᱱᱩᱭ ᱤᱫᱤ ᱠᱟᱛᱮ ᱢᱤᱫ ᱵᱟᱨ ᱠᱟᱛᱷᱟ ᱱᱤᱛᱚᱜ ᱤᱧ ᱨᱚᱲ ᱞᱮᱠᱷᱟᱡ ᱤᱧᱟᱹᱜ ᱵᱷᱤᱰᱤᱭᱳ ᱠᱚ ᱤᱱᱳᱥᱮᱱᱴ ᱢᱚᱱᱮ ᱠᱟᱛᱮ ᱤᱧᱟᱹᱜ ᱵᱷᱤᱰᱤᱭᱳ ᱠᱚ ᱧᱮᱞᱟ᱾ ᱛᱚ ᱪᱮᱫ ᱪᱤᱠᱟ ᱠᱮᱫᱟ? ᱩᱱᱤ ᱢᱮᱱ ᱠᱮᱫᱟ ᱡᱮ ᱤᱧᱟᱹᱜ ᱚᱱᱟ ᱪᱮᱱᱮᱞ ᱮ ᱰᱤᱞᱤᱴ ᱦᱚᱪᱚ ᱠᱮᱫᱟ᱾ ᱚᱠᱚᱭ ᱰᱤᱞᱤᱴ ᱦᱚᱪᱚ ᱠᱮᱫᱟ? ᱞᱚᱵᱚ ᱦᱟᱸᱥᱫᱟᱭ ᱰᱤᱞᱤᱴ ᱦᱚᱪᱚ ᱠᱮᱫᱟ᱾ ᱪᱮᱫᱟᱜ ᱮ ᱰᱤᱞᱤᱴ ᱦᱚᱪᱚ ᱠᱮᱫᱟ? ᱡᱮ ᱞᱚᱵᱚ ᱦᱟᱸᱥᱫᱟ ᱤᱫᱤ ᱠᱟᱛᱮ ᱡᱮ ᱵᱷᱤᱰᱤᱭᱳᱧ ᱛᱮᱭᱟᱨ ᱞᱮᱫ, ᱚᱱᱟᱨᱮ ᱥᱴᱨᱟᱭᱤᱠ ᱮ ᱮᱢᱟᱣᱫᱤᱧᱟ ᱟᱨ ᱵᱷᱤᱰᱤᱭᱳᱭ ᱰᱤᱞᱤᱴ ᱦᱚᱪᱚ ᱠᱮᱫᱟ, ᱥᱟᱶᱛᱮ ᱪᱮᱱᱮᱞ ᱦᱚᱸ ᱰᱤᱞᱤᱴ ᱛᱚᱨᱟᱭᱮᱱᱟ᱾ ᱚᱱᱟᱛᱮ ᱯᱮᱭᱟ ᱥᱴᱨᱟᱭᱤᱠ ᱧᱟᱢ ᱞᱮᱱᱠᱷᱟᱱ ᱪᱮᱱᱮᱞ ᱰᱤᱞᱤᱴᱚᱜ᱾ ᱛᱚ ᱩᱱᱤ ᱢᱮᱱ ᱦᱚᱪᱚ ᱠᱮᱫᱟᱭ ᱡᱮ ᱚᱱᱟ ᱠᱷᱟᱹᱛᱤᱨ ᱛᱮ ᱪᱮᱱᱮᱞ ᱰᱤᱞᱤᱴ ᱠᱮᱫ ᱛᱤᱧᱟᱭ᱾ ᱟᱡ ᱛᱮᱫᱚ ᱵᱟᱝ ᱰᱤᱞᱤᱴ ᱠᱟᱱᱟ, ᱢᱮᱱ ᱠᱮᱫᱟᱭ ᱡᱮ ᱪᱮᱱᱮᱞ ᱰᱤᱞᱤᱴ ᱠᱟᱱ ᱛᱤᱧᱟ᱾ ᱛᱟᱨᱯᱚᱨᱮ ᱡᱚᱠᱷᱚᱱ ᱞᱚᱵᱚ ᱦᱟᱸᱥᱫᱟ ᱡᱚᱠᱷᱚᱱ ᱨᱤᱯᱞᱟᱭ ᱵᱷᱤᱰᱤᱭᱳ ᱟᱹᱜᱩ ᱠᱮᱫᱟ, ST ᱦᱮᱨᱮᱞ ᱠᱤᱱᱛᱩ ᱵᱟᱭ ᱵᱩᱡᱷᱟᱹᱣ ᱫᱟᱲᱮᱭᱟᱫᱟ ᱡᱮ ᱞᱚᱵᱚ ᱦᱟᱸᱥᱫᱟ ᱡᱟᱦᱟᱸ ᱛᱤᱥ ᱦᱟᱸᱜ ᱤᱧ ᱤᱫᱤ ᱠᱟᱛᱮ ᱦᱟᱸᱜ ᱨᱤᱯᱞᱟᱭ ᱵᱷᱤᱰᱤᱭᱳ ᱟᱹᱜᱩᱭᱟ ᱥᱮ ᱪᱮᱫ᱾ ᱛᱚ ᱞᱚᱵᱚ ᱦᱟᱸᱥᱫᱟ ᱨᱤᱯᱞᱟᱭ ᱵᱷᱤᱰᱤᱭᱳ ᱟᱹᱜᱩ ᱠᱮᱫᱟ, ᱢᱮᱱ ᱠᱮᱫᱟᱭ ᱡᱮ ᱵᱚᱭᱦᱟ, ᱤᱧ ᱫᱚ ᱪᱮᱫ ᱦᱚᱸ ᱥᱴᱨᱟᱭᱤᱠ ᱫᱚ ᱵᱟᱹᱧ ᱮᱢ ᱟᱠᱟᱫ ᱢᱮᱭᱟ, ᱥᱮ ᱯᱨᱩᱯᱷ ᱦᱚᱸᱭ ᱩᱫᱩᱜ ᱠᱮᱫᱟ᱾ ᱟᱨ ᱟᱥᱚᱞᱮ ST ᱦᱮᱨᱮᱞ ᱫᱚ ᱩᱱ ᱡᱚᱠᱷᱟᱡ ᱫᱚ ᱞᱚᱵᱚ ᱦᱟᱸᱥᱫᱟ ᱴᱷᱮᱡ ᱪᱮᱫ ᱥᱴᱨᱟᱭᱤᱠ ᱯᱷᱥᱴᱨᱟᱭᱤᱠ ᱪᱮᱫ ᱦᱚᱸ ᱵᱟᱭ ᱧᱟᱢ ᱟᱠᱟᱫ ᱛᱟᱦᱮᱱᱟ᱾ ᱩᱱᱤ ᱫᱚ ᱚᱱᱟ ᱜᱮᱢ ᱠᱚᱨᱮᱱᱟᱜ ᱵᱷᱤᱰᱤᱭᱳᱭ ᱯᱨᱚᱢᱳᱴ ᱮᱫ ᱛᱟᱦᱮᱱᱟ, ᱚᱱᱟ ᱪᱮᱫ ᱠᱚ ᱡᱩᱣᱟᱹ ᱮᱯᱥ ᱠᱚᱨᱮᱱᱟᱜ, ᱚᱱᱟ ᱠᱚᱭ ᱯᱨᱚᱢᱳᱴ ᱮᱫ ᱛᱟᱦᱮᱱᱟ᱾ ᱚᱱᱟ ᱠᱷᱟᱹᱛᱤᱨ ᱛᱮ ᱩᱱᱤ ᱪᱮᱫ ᱪᱤᱠᱟᱹᱣ ᱠᱟᱱᱟ, ᱩᱱᱤᱭᱟᱜ ᱪᱮᱱᱮᱞ ᱠᱚ ᱰᱤᱞᱤᱴ ᱠᱟᱜ ᱛᱟᱭᱟ, ᱤᱭᱩᱴᱩᱵᱽ ᱜᱮ ᱵᱮᱱ ᱠᱟᱜ ᱛᱟᱭᱟ, ᱟᱫᱚ ᱰᱤᱞᱤᱴ ᱠᱮᱫ ᱛᱟᱭᱟ᱾ ᱛᱟᱭᱚᱢ ᱛᱮ ᱚᱱᱟ ᱨᱮᱱᱟᱜ ᱥᱤᱢᱯᱮᱛᱤ ᱦᱟᱛᱟᱣ ᱠᱟᱛᱮ ᱢᱤᱫᱴᱮᱱ ᱫᱚᱥᱟᱨ ᱪᱮᱱᱮᱞ ᱦᱚᱸᱭ ᱠᱨᱤᱭᱮᱴ ᱞᱮᱫᱟ, ᱡᱟᱦᱟᱸ ᱫᱚ ᱟᱹᱰᱤ ᱩᱥᱟᱹᱨᱟ ᱜᱮ 20-25 ᱦᱟᱡᱟᱨ ᱦᱚᱸ ᱚᱱᱟ ᱨᱮᱦᱚᱸ ᱯᱷᱚᱞᱳᱣᱟᱨ ᱥᱮ ᱥᱟᱵᱥᱠᱨᱟᱭᱤᱵ ᱮ ᱜᱮᱱ ᱟᱠᱟᱫ ᱠᱚᱣᱟᱭ᱾ ᱠᱤᱱᱛᱩ ᱚᱱᱟ ᱥᱤᱢᱯᱮᱛᱤ ᱫᱮᱠᱷᱟᱣ ᱠᱟᱛᱮ ᱜᱮ ᱡᱮ ᱞᱚᱵᱚ ᱦᱟᱸᱥᱫᱟ ᱤᱧᱟᱹᱜ ᱪᱮᱱᱮᱞ ᱮ ᱰᱤᱞᱤᱴ ᱠᱮᱫᱟ, ᱞᱚᱵᱚ ᱦᱟᱸᱥᱫᱟ ᱤᱫᱤ ᱠᱟᱛᱮ ᱦᱟᱱᱮ ᱡᱮ ᱵᱷᱤᱰᱤᱭᱳᱧ ᱛᱮᱭᱟᱨ ᱞᱮᱫ, ᱞᱚᱵᱚ ᱦᱟᱸᱥᱫᱟ ᱢᱟ ᱦᱟᱝᱠᱟᱱ ᱜᱮ ᱱᱚᱝᱠᱟᱱ ᱜᱮ᱾ ᱛᱚ ᱦᱚᱸᱜᱼᱚ ᱱᱚᱝᱠᱟ ᱵᱷᱟᱵᱮ ᱥᱢᱟᱨᱴᱞᱤ ᱵᱷᱟᱵᱮ ᱫᱚ ST ᱦᱮᱨᱮᱞ ᱟᱯᱮ ᱟᱹᱰᱤ ᱫᱤᱱ ᱠᱷᱚᱱ ᱮᱲᱮ ᱛᱷᱟᱠᱟᱣ ᱟᱠᱟᱫ ᱯᱮ, ᱮᱲᱮ ᱟᱹᱜᱩ ᱟᱠᱟᱫ ᱯᱮ, ᱟᱨ ᱟᱯᱮ ᱯᱮ ᱢᱤᱛᱟᱹᱧ ᱠᱟᱱᱟ ᱡᱮ ᱩᱱᱤ ᱤᱫᱤ ᱠᱟᱛᱮ ᱵᱷᱤᱰᱤᱭᱳ ᱵᱮᱱᱟᱣ ᱢᱮ᱾ ᱟᱫᱚ ᱩᱱᱤ ᱥᱚᱢᱟᱡᱽ ᱞᱟᱹᱜᱤᱫ ᱪᱮᱫ ᱮ ᱪᱤᱠᱟᱹᱣ ᱟᱠᱟᱫᱼᱟ? ᱢᱤᱫ ᱵᱟᱨ ᱜᱤᱧ ᱢᱟᱱᱟᱣ ᱠᱮᱫᱟ, ᱢᱤᱫ ᱵᱟᱨ ᱜᱮ ᱡᱟᱦᱟᱸᱭ ᱠᱚ ᱱᱟᱦᱟᱜ ᱚᱞᱪᱤᱠᱤ ᱠᱚ ᱵᱤᱨᱳᱫᱷ ᱠᱟᱫᱟ ᱥᱮ ᱡᱟᱦᱟᱸᱭ ᱫᱤᱠᱩ ᱯᱩᱥᱤ ᱠᱚ ᱨᱚᱲ ᱠᱟᱫᱟ, ᱩᱱᱠᱩ ᱤᱫᱤ ᱠᱟᱛᱮ ᱵᱷᱤᱰᱤᱭᱳ ᱨᱮᱭ ᱵᱮᱱᱟᱣ ᱟᱠᱟᱫᱼᱟ, ᱠᱤᱱᱛᱩ ᱮᱜᱮᱨ ᱠᱟᱫᱟᱭ᱾ ᱟᱫᱚ ᱪᱮᱫ ᱠᱮᱫᱟ ᱵᱚᱱ ᱪᱮᱫ ᱩᱱᱤᱭᱟᱜ ᱵᱷᱤᱰᱤᱭᱳ ᱛᱟᱞᱟ ᱠᱷᱚᱱ? ᱮᱜᱮᱨ ᱜᱮᱵᱚᱱ ᱪᱮᱫ ᱠᱮᱫᱟ᱾ ᱟᱫᱚ ᱟᱨᱦᱚᱸ ᱱᱚᱣᱟ ᱵᱷᱤᱰᱤᱭᱳ ᱧᱮᱞ ᱛᱮ ᱦᱟᱸᱜ ᱩᱱᱤ ᱨᱮᱱ ᱥᱟᱯᱳᱨᱴᱟᱨ ᱠᱚᱯᱮ ᱢᱮᱱ ᱛᱟᱵᱚᱱᱟ ᱡᱮ, "ᱦᱮᱸ ᱫᱟᱫᱟ, ᱟᱢ ᱫᱚ ᱪᱮᱫ ᱦᱚᱸ ᱵᱟᱢ ᱵᱟᱲᱟᱭᱟ, ST ᱦᱮᱨᱮᱞ ᱫᱚ ᱟᱵᱚ ᱥᱚᱢᱟᱡᱽ ᱞᱟᱹᱜᱤᱫ ᱟᱹᱰᱤ ᱢᱚᱡᱽ ᱮ ᱠᱟᱹᱢᱤ ᱟᱠᱟᱫᱟ, ᱦᱟᱹᱱᱠᱩ ᱠᱚ ᱮᱜᱮᱨ ᱟᱠᱟᱫ ᱠᱚᱣᱟ᱾" ᱟᱨᱮ ᱵᱷᱟᱭ, ᱩᱱᱠᱩ ᱞᱟᱹᱜᱤᱫ ᱫᱚ ᱥᱢᱟᱨᱴᱞᱤ ᱨᱚᱲ ᱫᱟᱲᱮ ᱠᱮᱭᱟᱭ, ᱥᱢᱟᱨᱴᱞᱤ ᱠᱟᱹᱢᱤ ᱫᱟᱲᱮ ᱠᱮᱭᱟᱭ᱾ ᱪᱮᱫ ᱤᱱᱟᱹ ᱛᱟᱭᱚᱢ ᱡᱟᱦᱟᱸᱭ ᱠᱚ ᱥᱟᱞᱟᱜ ᱤᱧᱟᱹᱜ ᱠᱚᱱᱴᱨᱳᱵᱷᱟᱨᱥᱤ ᱦᱩᱭ ᱠᱟᱱᱟ ᱥᱮ ᱡᱟᱦᱟᱸᱭ ᱠᱚᱠᱚ ᱨᱚᱲ ᱠᱟᱜᱼᱟ ᱟᱵᱚ ᱥᱟᱶᱛᱟ ᱤᱫᱤ ᱠᱟᱛᱮ, ᱵᱟᱹᱲᱤᱡ ᱵᱟᱹᱲᱤᱡ ᱠᱚ ᱯᱨᱚᱪᱟᱨ ᱠᱟᱫᱟ, ᱵᱟᱹᱲᱤᱡ ᱵᱟᱹᱲᱤᱡ ᱠᱚ ᱨᱚᱲ ᱠᱟᱫᱟ, ᱠᱤ ᱩᱱᱠᱩ ᱫᱚ ᱠᱤ ᱥᱢᱟᱨᱴᱞᱤ ᱮᱱᱥᱟᱨ ᱵᱟᱹᱧ ᱮᱢ ᱟᱠᱟᱫ ᱠᱚᱣᱟ? ᱵᱟᱠᱚ ᱛᱷᱤᱨ ᱠᱟᱱᱟ? ᱪᱮᱫᱟᱜ ᱵᱟᱝᱞᱟᱫᱮᱥ ᱨᱮᱱ ᱵᱷᱟᱞᱚ ᱥᱮᱛᱟ ᱵᱟᱭ ᱛᱷᱤᱨ ᱠᱟᱱᱟ? ᱵᱟᱝᱞᱟᱫᱮᱥ ᱨᱮᱱ ᱵᱷᱟᱞᱚ ᱥᱮᱛᱟ ᱤᱧ ᱤᱫᱤ ᱠᱟᱛᱮ ᱡᱟᱦᱟᱱᱟᱜ ᱵᱷᱤᱰᱤᱭᱳᱭ ᱛᱮᱭᱟᱨ ᱠᱟᱜᱼᱟ ᱥᱮ ᱟᱨᱦᱚᱸ ᱚᱞᱪᱤᱠᱤ ᱤᱫᱤ ᱠᱟᱛᱮ ᱡᱟᱦᱟᱱᱟᱜ ᱵᱷᱤᱰᱤᱭᱳᱭ ᱛᱮᱭᱟᱨ ᱠᱟᱜᱼᱟ? ᱵᱟᱭ ᱛᱮᱭᱟᱨ ᱠᱟᱜᱼᱟ ᱥᱮ᱾ ᱛᱟᱦᱚᱞᱮ ᱥᱚᱧᱡᱚᱭ ᱵᱟᱜᱪᱤ ᱧᱩᱛᱩᱢ ᱛᱮ ᱢᱤᱫᱴᱮᱱ ᱫᱤᱠᱩ ᱯᱷᱚᱞᱳᱣᱟᱨ ᱤᱭᱩᱴᱩᱵᱟᱨ ᱮ ᱛᱟᱦᱮᱸ ᱠᱟᱱᱟ, ᱥᱮ ᱤᱱᱯᱷᱞᱩᱭᱮᱱᱥᱟᱨ ᱮ ᱛᱟᱦᱮᱸ ᱠᱟᱱᱟ᱾ ᱩᱱᱤ ᱨᱮᱱ ᱯᱷᱚᱞᱳᱣᱟᱨ ᱦᱚᱸ ᱞᱟᱠᱷ ᱞᱟᱠᱷ ᱯᱷᱚᱞᱳᱣᱟᱨ, 5 ᱞᱟᱠᱷ ᱥᱮ 6 ᱞᱟᱠᱷ ᱜᱟᱱ ᱯᱷᱚᱞᱳᱣᱟᱨ ᱛᱟᱭ᱾ ᱪᱮᱫ ᱩᱱᱤ ᱵᱟᱭ ᱛᱷᱤᱨ ᱮᱱᱟ? ᱟᱹᱫᱤᱵᱟᱹᱥᱤ ᱡᱟᱦᱟᱸ ᱜᱤᱫᱽᱨᱟᱹᱭ ᱢᱮᱱᱮᱫ ᱛᱟᱦᱮᱱᱚᱜ ᱡᱮ ᱪᱟᱞ ᱨᱮ ᱫᱚᱦᱚ ᱠᱟᱫᱮ ᱛᱟᱦᱮᱱᱚᱜ, ᱟᱨ ᱜᱤᱫᱽᱨᱟᱹᱭ ᱮᱜᱮᱨᱫᱮ ᱠᱟᱱ ᱛᱟᱦᱮᱱᱚᱜ ᱡᱮ ᱛᱩᱭ, ᱟᱢ ᱫᱚ ᱟᱹᱫᱤᱵᱟᱹᱥᱤ ᱠᱟᱱᱟᱢ, ᱟᱹᱫᱤᱵᱟᱹᱥᱤ ᱜᱤᱫᱽᱨᱟᱹ ᱞᱮᱠᱟᱢ ᱧᱮᱞᱚᱜ ᱠᱟᱱᱟ, ᱥᱮ ᱟᱢ ᱫᱚ ᱪᱟᱞ ᱠᱷᱚᱱᱟᱜ ᱵᱟᱢ ᱯᱷᱮᱰᱚᱜᱼᱟ, ᱦᱟᱱᱟ ᱱᱚᱣᱟ ᱵᱟᱭ ᱨᱚᱲᱮᱫ ᱛᱟᱦᱮᱱᱟ? ᱪᱮ ᱩᱱᱤ ᱵᱟᱵᱚᱱ ᱫᱷᱟᱢᱠᱟᱣ ᱞᱮᱫᱮᱭᱟ, ᱩᱱᱤ ᱵᱟᱵᱚᱱ ᱢᱮᱛᱟᱫᱮ ᱛᱟᱦᱮᱱᱟ ᱥᱢᱟᱨᱴᱞᱤ ᱜᱮ, ᱪᱮ ᱩᱱᱤ ᱵᱟᱵᱚᱱ ᱛᱷᱤᱨ ᱦᱚᱪᱚ ᱞᱮᱫᱮᱭᱟ? ᱛᱚ ᱱᱚᱝᱠᱟ ᱠᱟᱛᱮ ᱦᱚᱸ ᱛᱚ ᱵᱚᱱ ᱫᱟᱲᱮᱭᱟᱜ ᱜᱮᱭᱟ᱾ ᱟᱫᱚ ᱟᱢ ᱦᱚᱲ ᱞᱟᱹᱜᱤᱫ ᱦᱚᱲᱮᱢ ᱮᱜᱮᱨ ᱠᱚᱣᱟ, ᱮᱜᱮᱨ ᱮᱜᱮᱨ ᱛᱮ ᱢᱟᱱᱮ ᱮᱜᱮᱨ ᱡᱟᱹᱣ ᱪᱟᱵᱟᱭᱮᱫ ᱠᱚᱣᱟ, ᱟᱨ ᱚᱱᱟ ᱠᱟᱛᱷᱟ ᱜᱮ ᱟᱢ ᱥᱳᱥᱟᱞ ᱢᱤᱰᱤᱭᱟ ᱨᱮᱢ ᱟᱯᱞᱳᱰ ᱮᱫᱟ᱾ ᱛᱤᱦᱤᱧ ᱚᱱᱟ ᱠᱷᱟᱹᱛᱤᱨ ᱛᱮ ᱟᱢ ᱵᱚᱞᱮ ᱤᱱᱟᱹᱢ ᱯᱚᱯᱩᱞᱟᱨ ᱠᱟᱱᱟ, ᱟᱢ ᱵᱚᱞᱮ ᱱᱟᱢᱵᱟᱨ 1 ᱨᱳᱥᱴᱟᱨ ᱮᱢ ᱵᱮᱱᱟᱣ ᱠᱟᱱᱟ᱾ ᱟᱨᱮ ᱵᱷᱟᱭ, ᱥᱚᱢᱟᱡᱽ ᱨᱮ ᱟᱢ ᱪᱮᱫ ᱮᱢ ᱮᱢ ᱠᱮᱫᱟ? ᱪᱮᱫ ᱦᱚᱸ ᱵᱟᱢ ᱮᱢ ᱠᱮᱫᱟ, ᱠᱳᱱᱳ ᱮᱱᱮᱢ ᱜᱮ ᱵᱟᱹᱱᱩᱜ ᱛᱟᱢᱟ᱾ ᱟᱢ ᱫᱚ ᱮᱜᱮᱨ ᱠᱮᱫᱟᱢ, ᱮᱜᱮᱨᱮᱢ ᱪᱮᱫ ᱦᱚᱪᱚ ᱠᱮᱫ ᱠᱚᱣᱟ, ᱟᱨ ᱛᱤᱦᱤᱧ ᱩᱱᱠᱩ ᱚᱰᱤᱭᱮᱱᱥ ᱜᱮ ᱤᱧ ᱦᱚᱸᱠᱚ ᱢᱤᱛᱟᱹᱧ ᱠᱟᱱᱟ ᱡᱮ ᱵᱷᱤᱰᱤᱭᱳ ᱛᱮᱭᱟᱨ ᱞᱮᱢ᱾ ᱛᱚ ᱡᱟᱭᱦᱳᱠ, ᱟᱯᱮᱭᱟᱜ ᱫᱟᱹᱵᱤ ᱥᱮ ᱟᱯᱮᱭᱟᱜ ᱡᱟᱦᱟᱸ ᱨᱤᱠᱩᱭᱮᱥᱴ ᱛᱟᱦᱮᱸ ᱠᱟᱱᱟ, ᱛᱟᱨᱯᱚᱨᱮ ᱦᱚᱸ ᱵᱷᱤᱰᱤᱭᱳᱧ ᱛᱮᱭᱟᱨ ᱮᱫᱟ᱾ ᱛᱚ ᱡᱟᱦᱟᱸ ᱯᱮ ᱢᱮᱱᱮᱫ ᱠᱟᱱ ᱛᱟᱦᱮᱱᱟ ᱡᱮ ᱩᱪᱤᱛ ᱥᱮ ᱵᱟᱝ ᱡᱮ ᱟᱹᱠᱤᱱᱟᱜ ᱱᱚᱜᱼᱚᱭ ᱵᱷᱤᱰᱤᱭᱳ, ᱢᱟᱱᱮ ᱟᱡ ᱵᱟᱹᱦᱩ ᱥᱟᱞᱟᱜ ᱟᱭᱟᱜ ᱡᱟᱦᱟᱸ ᱠᱮᱪᱟᱞ ᱡᱷᱟᱜᱽᱲᱟ, ᱚᱱᱟ ᱤᱫᱤ ᱠᱟᱛᱮ ᱟᱡ ᱯᱟᱹᱣᱨᱟᱹ ᱧᱩ ᱠᱟᱛᱮ ᱨᱮ ᱵᱷᱤᱰᱤᱭᱳ ᱡᱟᱦᱟᱸᱭ ᱟᱯᱞᱳᱰ ᱠᱮᱫᱟ, ᱥᱟᱹᱨᱤᱜᱮ ᱱᱚᱜᱼᱚᱭ ᱡᱮ ᱟᱡ ᱡᱮ ᱮᱠᱮᱨ ᱯᱚᱨ ᱮᱠ ᱦᱤᱨᱳᱭᱤᱱ ᱠᱚ, ᱟᱵᱚ ᱥᱟᱱᱛᱟᱲ ᱤᱱᱰᱟᱥᱴᱨᱤ ᱨᱮᱱ ᱦᱤᱨᱳᱭᱤᱱ ᱱᱤᱛᱚᱜ ᱮ ᱵᱮᱱᱰ ᱠᱟᱱᱟ ᱩᱱᱤ᱾ ᱛᱚ ᱩᱱᱤ ᱵᱮᱱ ᱠᱟᱱᱟᱭ, ᱛᱚ ᱚᱠᱚᱭ ᱞᱟᱹᱜᱤᱫ ᱵᱮᱱ ᱠᱟᱱᱟ? ᱦᱚᱸ ᱚᱱᱠᱟᱱ ᱠᱚ ᱨᱳᱥᱴᱟᱨ ᱠᱚ ᱥᱮ ᱤᱧ ᱞᱮᱠᱟᱱ ᱦᱚᱲ ᱠᱚᱦᱚᱸ ᱮᱱᱛᱮᱫ ᱵᱷᱤᱰᱤᱭᱳ ᱩᱱᱤ ᱤᱫᱤ ᱠᱟᱛᱮ ᱫᱚᱵᱚᱱ ᱵᱮᱱᱟᱣ ᱞᱮᱫ ᱜᱮᱭᱟ᱾ ᱛᱚ ᱥᱟᱶᱛᱟ ᱥᱚᱢᱟᱡᱽ ᱨᱮ ᱟᱹᱰᱤ ᱜᱟᱱ ᱤᱯᱷᱮᱠᱴ ᱯᱟᱲᱟᱣᱱᱟ, ᱚᱱᱟ ᱠᱷᱟᱹᱛᱤᱨ ᱛᱮ ᱩᱱᱤ ᱫᱚᱵᱚᱱ ᱵᱮᱱ ᱠᱮᱫᱮᱭᱟ᱾ ᱟᱫᱚ ᱦᱟᱺᱰᱤ ᱯᱟᱹᱣᱨᱟᱹᱭ ᱧᱩᱭᱮᱫ ᱛᱟᱦᱮᱱᱟ, ᱛᱚ ᱦᱚᱲ ᱛᱚ ᱡᱟᱦᱟᱱᱟᱜ ᱵᱟᱭ ᱮᱜᱮᱨ ᱠᱟᱜ ᱠᱚᱣᱟ, ᱡᱟᱦᱟᱸᱭ ᱵᱟᱭ ᱢᱮᱛᱟᱜ ᱠᱟᱜ ᱠᱚᱣᱟ᱾ ᱠᱤᱱᱛᱩ ᱱᱩᱠᱩ ᱞᱮᱠᱟᱱ ᱨᱳᱥᱴᱟᱨ ᱥᱟᱶᱛᱟ ᱨᱮ ᱪᱮᱫ ᱮ ᱮᱢ ᱮᱫᱟ? ᱱᱩᱭ ᱛᱚ ᱵᱟᱹᱲᱤᱡ ᱵᱟᱹᱲᱤᱡ ᱨᱚᱲᱮ ᱪᱮᱫ ᱟᱠᱚ ᱠᱟᱱᱟ, ᱵᱟᱹᱲᱤᱡ ᱵᱟᱹᱲᱤᱡ ᱠᱟᱛᱷᱟᱭ ᱪᱮᱫ ᱟᱠᱚ ᱠᱟᱱᱟ, ᱵᱟᱹᱲᱤᱡ ᱵᱟᱹᱲᱤᱡ ᱨᱚᱲᱮᱫ ᱠᱟᱱᱟᱭ ᱟᱵᱚᱣᱟᱜ ᱯᱞᱟᱴᱯᱷᱚᱨᱢ ᱨᱮ᱾ ᱢᱟᱱᱮ ᱱᱩᱭᱟᱜ ᱡᱩᱫᱤ ᱫᱤᱠᱩᱣᱟᱜ ᱪᱮᱱᱮᱞ ᱦᱩᱭ ᱠᱚᱜᱼᱟ ᱥᱮ ᱦᱤᱱᱫᱤ ᱞᱮᱝᱜᱩᱭᱮᱡᱽ ᱛᱮ ᱪᱮᱱᱮᱞ ᱦᱩᱭ ᱠᱚᱜᱼᱟ, ᱱᱩᱭᱟᱜ ᱪᱮᱱᱮᱞ ᱠᱤ ᱵᱟᱧᱪᱟᱣ ᱛᱟᱦᱮᱸ ᱠᱚᱜᱼᱟ, ᱡᱤᱭᱟᱹᱲ ᱛᱟᱦᱮᱸ ᱠᱚᱜ ᱛᱟᱭᱟ? ᱠᱷᱚᱛᱚᱢ ᱥᱮ ᱴᱟᱴᱟ ᱵᱟᱭ ᱵᱟᱭ ᱠᱚᱜ ᱛᱟᱭᱟ᱾ ᱟᱥᱚᱞᱮ ᱞᱮᱝᱜᱩᱭᱮᱡᱽ ᱵᱟᱭ ᱰᱤᱴᱮᱠᱴ ᱫᱟᱲᱮᱭᱟᱜ ᱠᱟᱱᱟ᱾ ᱛᱚ ᱦᱚᱸᱜᱼᱚᱭ ᱟᱢ ᱤᱱᱟᱹᱢ ᱮᱜᱮᱨ ᱠᱮᱫᱮᱭᱟ ᱠᱤᱪᱷᱩ ᱫᱤᱱ ᱞᱟᱦᱟᱨᱮ ᱢᱟᱨᱤᱭᱟᱢ ᱦᱮᱢᱵᱨᱚᱢ, ᱨᱳᱥᱴᱤᱝ ᱵᱷᱤᱰᱤᱭᱳᱢ ᱛᱮᱭᱟᱨ ᱠᱟᱫᱟ ᱮᱠᱮᱨ ᱯᱚᱨ ᱮᱠ, ᱯᱟᱨᱴ 1, ᱯᱟᱨᱴ 2, ᱯᱟᱨᱴ 3, ᱟᱨ ᱛᱮᱦᱮᱧ ᱟᱢ ᱜᱮ ᱯᱟᱹᱣᱨᱟᱹ ᱧᱩ ᱠᱟᱛᱮ ᱯᱟᱜᱽᱞᱟ ᱥᱮᱛᱟ ᱞᱮᱠᱟᱢ ᱵᱷᱩᱜ ᱠᱮᱫᱟ, ᱨᱚᱲ ᱠᱮᱫᱟᱢ᱾ ᱛᱚ ᱢᱟᱨᱤᱭᱟᱢᱤᱧ ᱢᱮᱱᱟ ᱡᱮ ᱯᱟᱹᱣᱨᱟᱹ ᱟᱪᱪᱷᱟᱭ ᱧᱩ ᱞᱮᱫᱟ, ᱯᱟᱹᱣᱨᱟᱹ ᱧᱩ ᱠᱟᱛᱮ ᱩᱱᱤ ᱛᱚ ᱦᱚᱲ ᱫᱚ ᱵᱟᱭ ᱮᱜᱮᱨ ᱟᱠᱟᱫ ᱠᱚᱣᱟ, ᱩᱱᱤ ᱥᱟᱱᱛᱟᱲᱤ ᱤᱱᱰᱟᱥᱴᱨᱤ ᱛᱮᱦᱮᱧ ᱟᱨᱠᱤ ᱵᱮᱱ ᱠᱟᱱᱟᱭ, ᱛᱮᱦᱮᱧ ᱵᱷᱤᱰᱤᱭᱳ ᱠᱚ ᱵᱟᱝ ᱦᱤᱡᱩᱜ ᱠᱟᱱ ᱛᱟᱭᱟ᱾ ᱟᱪᱪᱷᱟᱧ ᱢᱟᱱᱟᱣ ᱠᱮᱫᱟ, ᱪᱚᱞᱚ ᱩᱱᱤ ᱞᱟᱹᱜᱤᱫ ᱦᱚᱸ ᱴᱷᱤᱠ ᱜᱮᱭᱟ ᱚᱱᱟ ᱫᱚ᱾ ᱛᱚ ᱟᱢ ᱠᱤ ᱢᱚᱡᱮᱢ ᱠᱟᱹᱢᱤ ᱠᱟᱫᱟ? ᱢᱟᱨᱤᱭᱟᱢ ᱟᱪᱪᱷᱟ ᱵᱟᱹᱲᱤᱡ ᱡᱩᱫᱤ ᱠᱟᱹᱢᱤ ᱠᱟᱜ ᱠᱷᱟᱡ, STRL ᱟᱢ ᱠᱤ ᱢᱚᱡᱮᱢ ᱠᱟᱹᱢᱤ ᱠᱟᱜᱼᱟ? ᱱᱤᱥᱪᱚᱭ ᱵᱟᱝ᱾ ᱟᱨ ᱛᱮᱦᱮᱧ ᱟᱵᱮᱱ ᱢᱚᱫᱽᱫᱷᱮ ᱨᱮ ᱪᱮᱫ ᱪᱤᱠᱟᱣ ᱠᱟᱱᱟ ᱵᱟᱝ ᱪᱤᱠᱟᱣ ᱠᱟᱱᱟ ᱥᱳᱥᱟᱞ ᱢᱤᱰᱤᱭᱟ ᱨᱮᱢ ᱟᱹᱜᱩ ᱠᱮᱫᱟ, ᱱᱚᱣᱟ ᱢᱟᱱᱮ ᱮᱠᱟᱞ ᱛᱮᱜᱮ ᱱᱚᱣᱟ ᱠᱚᱫᱚ ᱠᱚ ᱢᱮᱱᱟ ᱡᱮ ᱯᱟᱨᱥᱚᱱᱟᱞ ᱡᱤᱱᱤᱥ ᱠᱟᱱᱟ, ᱯᱟᱨᱥᱚᱱᱟᱞ ᱨᱮᱜᱮ ᱫᱚᱦᱚᱭ ᱴᱷᱤᱠ ᱜᱮᱭᱟ᱾ ᱟᱢ ᱫᱚ ᱯᱟᱹᱣᱨᱟᱹ ᱧᱩ ᱵᱩᱞ ᱠᱟᱛᱮ, ᱵᱤᱲᱤ ᱫᱚᱸᱜᱚᱭ ᱫᱚᱸᱜᱚᱭ ᱯᱚᱸᱜᱚᱭ ᱯᱚᱸᱜᱚᱭ ᱠᱟᱛᱮ ᱟᱢ ᱫᱚ ᱵᱷᱤᱰᱤᱭᱳᱢ ᱵᱮᱱᱟᱣ ᱠᱮᱫᱟ ᱟᱨ ᱩᱞᱴᱟᱹ ᱯᱩᱞᱴᱟᱹᱢ ᱨᱚᱲ ᱠᱮᱫᱟ᱾ ᱟᱢ ᱵᱟᱹᱦᱩᱢ ᱮᱜᱮᱨ ᱠᱮᱫᱮᱭᱟ᱾ ᱟᱨᱮ, ᱟᱵᱮᱱᱟᱜ ᱯᱟᱨᱥᱚᱱᱟᱞ ᱵᱮᱯᱟᱨ ᱠᱟᱱᱟ, ᱟᱵᱮᱱ ᱨᱮ ᱥᱟᱢᱵᱲᱟᱣ ᱵᱮᱱ᱾ ᱟᱹᱛᱩ ᱢᱟᱹᱡᱷᱤ ᱠᱚᱫᱚ ᱪᱮᱫ ᱞᱟᱹᱜᱤᱫ ᱵᱚᱱ ᱫᱚᱦᱚ ᱟᱠᱟᱫ ᱠᱚᱣᱟ? ᱢᱟᱹᱡᱷᱤ ᱵᱟᱵᱟ ᱡᱩᱫᱤ ᱵᱟᱭ ᱫᱟᱲᱮᱭ ᱛᱟᱵᱚᱱᱟ, ᱢᱚᱬᱮ ᱢᱟᱹᱡᱷᱤ ᱛᱮᱵᱚ ᱜᱟᱞᱢᱟᱨᱟᱣᱟ᱾ ᱱᱚᱣᱟ ᱨᱮᱱᱟᱜ ᱥᱚᱞᱦᱮ ᱢᱮᱱᱟᱜ ᱜᱮᱭᱟ, ᱠᱤᱱᱛᱩ ᱟᱢ ᱥᱳᱥᱟᱞ ᱢᱤᱰᱤᱭᱟ ᱨᱮ ᱟᱹᱜᱩ ᱠᱟᱛᱮ ᱟᱢᱮᱢ ᱵᱚᱫᱱᱟᱢ ᱱᱟ, ᱵᱟᱹᱦᱩᱢ ᱵᱚᱫᱱᱟᱢ ᱠᱮᱫᱮ ᱛᱟᱢᱟ, ᱱᱤᱛᱚᱜ ᱜᱤᱫᱽᱨᱟᱹ ᱠᱚᱦᱚᱸ ᱢᱮᱱᱟᱜ ᱠᱚ ᱛᱟᱢᱟ, ᱩᱱᱠᱩ ᱦᱚᱸᱢ ᱵᱚᱫᱱᱟᱢᱮᱫ ᱠᱚᱣᱟ᱾ ᱱᱤᱛᱚᱜ ᱟᱢ ᱟᱨᱦᱚᱸ ᱫᱷᱩᱢᱠᱤ ᱪᱮᱞᱮᱧᱡᱽ ᱮᱢ ᱫᱮᱠᱷᱟᱣ ᱠᱟᱱᱟ, ᱟᱨᱦᱚᱸ ᱨᱳᱥᱴᱤᱝ ᱵᱷᱤᱰᱤᱭᱳᱢ ᱛᱮᱭᱟᱨᱮᱫ ᱠᱟᱱᱟ, ᱟᱢ ᱵᱟᱹᱦᱩ ᱜᱮᱢ ᱨᱳᱥᱴ ᱫᱮ ᱠᱟᱱᱟ᱾ ᱦᱚᱲ ᱠᱚ ᱚᱱᱟ ᱛᱮᱠᱚ ᱢᱮᱛᱟᱢ ᱠᱟᱱᱟ ᱡᱮ ᱟᱢ ᱫᱚ ᱵᱟᱹᱦᱩᱣᱟᱜ ᱞᱟᱭᱤᱯᱷ ᱮᱢ ᱵᱟᱹᱲᱤᱡ ᱠᱮᱫᱟ, ᱟᱢᱟᱜ ᱞᱟᱭᱤᱯᱷ ᱮᱢ ᱵᱟᱹᱲᱤᱡ ᱠᱮᱫᱟ, ᱜᱤᱫᱽᱨᱟᱹ ᱞᱟᱭᱤᱯᱷ ᱮᱢ ᱵᱟᱹᱲᱤᱡ ᱠᱮᱫᱟ, ᱟᱨ ᱚᱠᱚᱭ ᱪᱚᱝ ᱮᱢ ᱟᱹᱜᱩᱭ ᱞᱟᱹᱜᱤᱫ ᱥᱮ ᱚᱠᱚᱭ ᱪᱚᱝ ᱮᱢ ᱫᱚᱦᱚᱭ ᱞᱟᱹᱜᱤᱫ, ᱩᱱᱤᱭᱟᱜ ᱞᱟᱭᱤᱯᱷ ᱦᱚᱸᱢ ᱵᱮᱨᱵᱟᱫ ᱛᱟᱭ ᱞᱟᱹᱜᱤᱫ᱾ ᱛᱚ ᱦᱚᱸᱜᱼᱚᱭ ᱱᱚᱣᱟ ᱡᱮᱢ ᱠᱚᱨᱟᱣᱮᱫ ᱠᱟᱱ, ᱱᱚᱣᱟ ᱜᱮ ᱴᱷᱤᱠᱮᱢ ᱠᱚᱨᱟᱣᱮᱫ ᱠᱟᱱᱟ ᱟᱢ? ᱟᱨᱮ ᱟᱢ ᱢᱟᱢ ᱵᱟᱹᱲᱤᱡ ᱠᱟᱜ ᱨᱮᱦᱚᱸ ᱟᱢ ᱜᱤᱧ ᱠᱩᱞᱤᱭᱮᱫ ᱢᱮᱭᱟ, ᱦᱮᱸ ᱥᱮ ᱵᱟᱝ? ᱛᱚ ᱟᱢ ᱧᱮᱞᱛᱮ ᱡᱟᱦᱟᱸ ᱞᱮᱠᱟ ᱮᱜᱮᱨ ᱦᱚᱲ ᱠᱚ ᱪᱮᱫ ᱠᱟᱜᱼᱟ, ᱢᱳᱴᱤᱵᱷᱮᱥᱚᱱ ᱠᱟᱱᱟ ᱠᱚ, ᱚᱱᱠᱟ ᱟᱢ ᱦᱚᱸ ᱛᱮᱦᱮᱧ ᱱᱟᱦᱟᱜ ᱮᱢ ᱵᱟᱯᱞᱟᱜᱼᱟ ᱥᱮ ᱟᱢ ᱵᱟᱹᱦᱩ ᱢᱟᱢ ᱵᱟᱹᱜᱤᱣ ᱠᱟᱫᱮ, ᱟᱢ ᱵᱟᱹᱦᱩ ᱠᱷᱚᱨᱪᱟᱢ ᱮᱢᱟᱭ ᱠᱟᱱᱟ, ᱯᱟᱣᱟᱨᱮᱢ ᱫᱮᱠᱷᱟᱣ ᱫᱟ, ᱴᱟᱠᱟ ᱨᱮᱱᱟᱜ ᱠᱮᱞᱤᱢ ᱫᱮᱠᱷᱟᱣ ᱫᱟ, ᱛᱚ ᱟᱢᱟᱜ ᱚᱱᱟ ᱠᱚ ᱡᱤᱱᱤᱥ ᱧᱮᱞ ᱠᱟᱛᱮ ᱪᱮ ᱟᱨᱦᱚᱸ ᱚᱰᱤᱭᱮᱱᱥ ᱠᱚᱫᱚ ᱚᱱᱟ ᱜᱮᱠᱚ ᱪᱮᱫᱟ, ᱩᱱᱠᱩ ᱦᱚᱸᱠᱚ ᱚᱱᱠᱟ ᱜᱮᱠᱚ ᱠᱚᱨᱟᱣᱟ᱾ ᱟᱵᱚᱨᱮᱱ ᱚᱰᱤᱭᱮᱱᱥ ᱦᱚᱸᱠᱚ ᱚᱱᱠᱟᱱ ᱜᱮᱛᱟ ᱵᱚᱱᱟ, ᱡᱮ ᱚᱱᱠᱟᱱᱟᱜ ᱡᱤᱱᱤᱥ ᱜᱮ ᱟᱹᱰᱤ ᱩᱥᱟᱹᱨᱟ ᱫᱚᱠᱚ ᱟᱯᱱᱟᱨᱟ, ᱠᱤᱱᱛᱩ ᱢᱚᱡᱽ ᱡᱤᱱᱤᱥ, ᱵᱷᱟᱹᱞᱟᱹᱭ ᱡᱤᱱᱤᱥ ᱫᱚ ᱵᱟᱠᱚ ᱟᱯᱱᱟᱨᱟ᱾ ᱩᱱᱤ ᱱᱤᱛᱚᱜ ᱢᱤᱫᱴᱮᱡ ᱵᱟᱹᱦᱩᱭ ᱵᱟᱹᱜᱤ ᱟᱠᱟᱫᱮᱭᱟ, ᱜᱤᱫᱽᱨᱟᱹ ᱦᱚᱸᱭ ᱵᱟᱹᱜᱤ ᱩᱛᱟᱹᱨ ᱟᱠᱟᱫᱮᱭᱟ, ᱟᱨ ᱯᱚᱭᱥᱟ ᱵᱚᱞᱮ ᱵᱟᱹᱦᱩᱭ ᱮᱢᱟᱭ ᱠᱟᱱᱛᱮ ᱵᱚᱞᱮ ᱱᱟᱥᱮᱭᱟᱜ ᱠᱮᱞᱤ ᱯᱟᱣᱟᱨ ᱮ ᱫᱮᱠᱷᱟᱣ ᱮᱫᱟ᱾ ᱟᱨ ᱡᱟᱦᱟᱸ ᱫᱚ ᱟᱡ ᱵᱟᱹᱦᱩ ᱫᱚ ᱠᱤᱱᱛᱩ ᱮᱴᱟᱜ ᱨᱚᱠᱚᱢ ᱜᱮ ᱵᱷᱤᱰᱤᱭᱳ ᱨᱮ ᱨᱚᱲ ᱮᱫᱟ, ᱚᱱᱟ ᱠᱚ ᱵᱷᱤᱰᱤᱭᱳ ᱫᱚ ᱦᱟᱸᱜ ᱵᱟᱹᱧ ᱟᱹᱜᱩᱭᱮᱫ ᱠᱟᱱᱟ, ᱵᱟᱹᱧ ᱨᱚᱲᱟ ᱚᱱᱟ ᱠᱚ ᱤᱫᱤ ᱠᱟᱛᱮ ᱫᱚ, ᱢᱟᱱᱮ ᱵᱟᱹᱧ ᱫᱮᱠᱷᱟᱣᱟ ᱱᱚᱣᱟ ᱵᱷᱤᱰᱤᱭᱳ ᱨᱮᱫᱚ, ᱧᱮᱞ ᱟᱹᱲᱤᱥ ᱪᱟᱵᱟᱣ ᱠᱟᱱᱟ ᱯᱮ᱾ ᱛᱚ ᱱᱚᱣᱟ ᱠᱚᱜᱮ ᱟᱨᱠᱤ ᱢᱮᱢᱮᱱᱟᱜ ᱫᱚ, ᱡᱟᱦᱟᱸ ᱤᱧᱟᱹᱜ ᱢᱮᱢᱮᱱᱟᱜ ᱚᱱᱟ ᱠᱚᱜᱮ ᱱᱚᱣᱟ ᱵᱷᱤᱰᱤᱭᱳ ᱨᱮᱫᱚᱧ ᱨᱚᱲ ᱛᱟᱵᱚᱱ ᱞᱟᱹᱜᱤᱫ᱾ ᱛᱚᱧ ᱢᱮᱱᱟ, ᱟᱡ ᱵᱟᱹᱦᱩ ᱦᱚᱸ ᱠᱤᱱᱛᱩ ᱨᱤᱯᱞᱟᱭ ᱛᱮᱭ ᱮᱢ ᱟᱠᱟᱫᱟ ᱡᱮ, ᱡᱟᱦᱟᱸ ᱯᱮ ᱧᱮᱞ ᱟᱠᱟᱫ ᱜᱮᱭᱟ, ᱛᱚ ᱱᱩᱭ ᱫᱚ ᱠᱤᱱᱛᱩ ᱴᱟᱠᱟ ᱨᱮᱱᱟᱜ ᱠᱮᱞᱤ ᱟᱨ ᱯᱟᱣᱟᱨ ᱮ ᱫᱮᱠᱷᱟᱣᱮᱫ ᱠᱟᱱᱟ᱾ ᱛᱮᱦᱮᱧ ᱮ ᱠᱟᱹᱢᱟᱹᱭᱮᱫᱟ ᱛᱚ, ᱛᱚᱧ ᱢᱮᱱᱟ ᱜᱟᱯᱟ ᱡᱩᱫᱤ ᱟᱢᱟᱜ ᱛᱤ ᱡᱟᱸᱜᱟ ᱚᱪᱚᱞᱚᱜ ᱛᱟᱢᱟ ᱥᱮ, ᱛᱚ ᱱᱩᱭ ᱵᱟᱹᱦᱩ ᱵᱤᱴᱤ ᱜᱮ ᱱᱤᱡᱮᱨ ᱠᱟᱛᱮ ᱟᱯᱱᱟᱨ ᱠᱟᱛᱮ ᱫᱚᱦᱚᱭ ᱦᱩᱭᱩᱜ ᱛᱟᱢᱟ ᱥᱮ ᱫᱚᱦᱚ ᱠᱟᱛᱮ ᱜᱮ ᱛᱮᱦᱮᱧᱮᱢ ᱥᱚᱝᱥᱟᱨ ᱠᱮᱭᱟ᱾ ᱟᱨ ᱡᱟᱦᱟᱸ ᱚᱯᱚᱵᱟᱫ ᱠᱚᱢ ᱮᱢᱮᱫ ᱠᱟᱱᱟ, ᱟᱢ ᱵᱟᱹᱦᱩ ᱛᱚ ᱚᱱᱠᱟ ᱚᱯᱚᱵᱟᱫ ᱟᱢᱮ ᱮᱢᱟᱢ ᱠᱟᱱᱟ, ᱦᱮᱸ ᱥᱮ ᱵᱟᱝ? ᱟᱢ ᱡᱟᱦᱟᱸ ᱟᱢ ᱵᱟᱹᱦᱩ ᱤᱫᱤ ᱠᱟᱛᱮ ᱚᱯᱚᱵᱟᱫ ᱠᱚ ᱮᱢᱮᱫ ᱠᱟᱱᱟ, ᱟᱢ ᱵᱟᱹᱦᱩ ᱛᱚ ᱚᱱᱠᱟ ᱚᱯᱚᱵᱟᱫ ᱟᱢ ᱪᱮᱛᱟᱱ ᱨᱮ ᱮᱢᱮᱫ ᱠᱟᱱᱟ, ᱛᱚ ᱚᱱᱟ ᱨᱮᱱᱟᱜ ᱯᱨᱩᱯᱷ ᱫᱚ ᱪᱮᱫ ᱠᱟᱱᱟ? ᱟᱞᱮ ᱫᱤᱥᱚᱢ ᱦᱚᱲ ᱫᱚ ᱯᱨᱩᱯᱷ ᱪᱷᱟᱲᱟ ᱪᱮᱫ ᱦᱚᱸ ᱵᱟᱞᱮ ᱵᱩᱡᱷᱟᱹᱣᱟ᱾ ᱛᱚ ᱯᱨᱩᱯᱷ ᱫᱚ ᱵᱟᱢ ᱮᱢ ᱫᱟᱲᱮᱭᱟᱜᱼᱟ, ᱟᱢ ᱦᱚᱸ ᱯᱨᱩᱯᱷ ᱵᱟᱢ ᱮᱢ ᱫᱟᱲᱮᱭᱟᱜᱼᱟ, ᱦᱟᱹᱱᱤ ᱦᱚᱸ ᱯᱨᱩᱯᱷ ᱵᱟᱭ ᱮᱢ ᱫᱟᱲᱮᱭᱟᱜᱼᱟ᱾ ᱱᱚᱣᱟ ᱨᱮᱱᱟᱜ ᱪᱮᱞᱮᱧᱡᱽ ᱫᱚ ᱥᱮ ᱜᱮᱨᱮᱱᱴᱤ ᱫᱚ ᱢᱮᱱᱟᱜ ᱟᱠᱟᱫ ᱜᱮᱭᱟ᱾ ᱛᱚ ᱟᱞᱮ ᱫᱤᱥᱚᱢ ᱦᱚᱲ ᱫᱚᱞᱮ ᱱᱚᱣᱟ ᱞᱮ ᱵᱩᱡᱷᱟᱹᱣ ᱥᱟᱯᱷᱟ ᱥᱟᱹᱯᱷᱤ ᱩᱛᱟᱹᱨ ᱠᱮᱫᱟ ᱡᱮ ᱨᱳᱥᱴᱟᱨᱮᱢ ᱦᱩᱭ ᱫᱟᱲᱮᱭᱟᱜ ᱟᱢ, ᱵᱟᱨᱦᱮ ᱨᱮᱱ ᱦᱚᱲᱮᱢ ᱮᱜᱮᱨ ᱫᱟᱲᱮᱭᱟᱠᱚᱣᱟ, ᱠᱤᱱᱛᱩ ᱟᱢ ᱫᱚ ᱟᱢ ᱵᱟᱹᱦᱩ ᱴᱷᱮᱢ ᱠᱟᱹᱵᱩ ᱦᱚᱪᱚ ᱟᱠᱟᱱᱟ᱾ ᱵᱩᱡᱷᱟᱹᱣ ᱠᱮᱫᱟᱢ? ᱟᱢ ᱵᱟᱹᱦᱩ ᱴᱷᱮᱢ ᱠᱟᱹᱵᱩ ᱦᱚᱪᱚ ᱟᱠᱟᱱᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱮᱥ ᱴᱤ ᱦᱮᱨᱮᱞ ᱟᱨ ᱟᱡ ᱵᱟᱹᱦᱩ ᱤᱫᱤ ᱠᱟᱛᱮ ᱫᱚ ᱤᱱᱟᱹᱜ ᱫᱷᱟᱹᱵᱤᱡ ᱨᱮᱱᱟᱜ ᱨᱚᱲ ᱜᱮ ᱱᱟᱦᱟᱜ ᱤᱧ ᱛᱟᱦᱮᱸ ᱠᱟᱱ ᱛᱤᱧᱟᱹ, ᱤᱧ ᱨᱚᱲ ᱠᱮᱫᱟ᱾ ᱟᱨ ᱡᱩᱫᱤ ᱱᱚᱣᱟ ᱵᱷᱤᱰᱤᱭᱳ ᱤᱧ ᱢᱟ ᱞᱟᱭᱤᱠ, ᱠᱚᱢᱮᱱᱴ, ᱥᱮᱭᱟᱨ ᱠᱷᱟᱹᱛᱤᱨ ᱛᱮᱜᱮ ᱠᱤᱱᱛᱩ ᱚᱵᱚᱥᱥᱳᱭ ᱵᱷᱤᱰᱤᱭᱳᱧ ᱛᱮᱭᱟᱨ ᱮᱫᱟ᱾ ᱡᱩᱫᱤ ᱟᱯᱮ ᱯᱮ ᱤᱢᱟᱹᱧᱟ, ᱛᱟᱦᱚᱞᱮ ᱦᱟᱸᱜ ᱟᱨ ᱨᱤᱠᱩᱭᱮᱥᱴ ᱯᱮ ᱫᱚᱦᱚ ᱞᱮᱠᱷᱟᱱ ᱫᱚ ᱱᱮᱠᱥᱴ ᱵᱷᱤᱰᱤᱭᱳ ᱱᱟᱦᱟᱜ ᱤᱧ ᱟᱹᱜᱩᱭ ᱛᱟᱵᱚᱱᱟ, ᱟᱨᱦᱚᱸ ᱫᱷᱟᱢᱟᱠᱟᱫᱟᱨ ᱛᱟᱜᱽᱲᱟ ᱢᱟᱪᱷᱟᱧ ᱫᱚᱦᱚᱭᱟ᱾ ᱚᱱᱟ ᱫᱚ ᱦᱟᱸᱜ ST ᱦᱮᱨᱮᱞ ᱫᱚᱦᱚ ᱠᱟᱛᱮ ᱟᱨ ᱟᱡ ᱵᱟᱹᱦᱩᱭ ᱫᱚᱦᱚ ᱠᱟᱛᱮ ᱦᱟᱸᱜ ᱠᱟᱛᱷᱟ ᱠᱚ ᱡᱟᱦᱟᱸ ᱫᱚ ᱨᱟᱠᱟᱵᱚᱜᱼᱟ, ᱚᱱᱟ ᱠᱚ ᱤᱫᱤ ᱠᱟᱛᱮ ᱜᱮ ᱦᱟᱸᱜ ᱤᱧ ᱨᱚᱲᱟ, ᱵᱷᱤᱰᱤᱭᱳ ᱨᱮᱧ ᱫᱚᱦᱚ ᱠᱤᱱᱟ᱾ ᱠᱤᱱᱛᱩ ᱱᱚᱣᱟ ᱵᱷᱤᱰᱤᱭᱳ ᱨᱮ ᱵᱟᱹᱧ ᱫᱚᱦᱚ ᱞᱮᱫ ᱠᱤᱱᱟ, ᱵᱷᱤᱰᱤᱭᱳ ᱟᱹᱰᱤ ᱞᱚᱝ ᱠᱟᱱᱟ᱾ ᱛᱚ ᱡᱟᱠ, ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱱ ᱠᱟᱱᱟ᱾ ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱤᱫᱟᱹᱭ ᱤᱧ ᱦᱟᱛᱟᱣᱮᱫ ᱠᱟᱱᱟ᱾ ᱡᱚᱛᱚ ᱦᱚᱲ ᱜᱮ ᱱᱟᱯᱟᱭ ᱛᱮ ᱢᱚᱡᱽ ᱛᱮᱵᱚᱱ ᱛᱟᱦᱮᱱ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾